ᱱᱚᱣᱟ ᱵᱤᱥᱚᱭ ᱞᱟᱹᱭ ᱠᱟᱛᱮ ᱱᱤᱛ ᱦᱚᱸ ᱟᱵᱚ ᱛᱟᱞᱟᱨᱮ ᱚᱠᱟᱴᱟᱜ ᱠᱚᱱᱴᱨᱳᱵᱷᱟᱨᱥᱤ ᱱᱤᱛ ᱦᱚᱸ ᱵᱟᱝ ᱪᱟᱵᱟ ᱟᱠᱟᱱᱟ᱾ ᱥᱮ ᱢᱤᱫᱴᱮᱡ ᱥᱴᱮᱴ ᱨᱮ ᱡᱩᱫᱤ ᱚᱞᱪᱤᱠᱤ ᱛᱮ ᱚᱞᱚᱜ ᱯᱟᱲᱦᱟᱜ ᱥᱮᱬᱟ ᱨᱮᱭᱟᱜ ᱜᱚᱵᱷᱢᱮᱱᱴ ᱮ ᱜᱚᱲᱚ ᱮᱢᱚᱜ ᱠᱟᱱᱟ, ᱚᱸᱰᱮ ᱜᱮ ᱢᱤᱫᱴᱮᱡ ᱟᱨᱚ ᱮᱴᱟᱜ ᱢᱤᱫᱴᱮᱡ ᱜᱨᱩᱯ ᱩᱰᱩᱠ ᱠᱟᱛᱮ ᱚᱱᱟ ᱪᱮᱫ ᱞᱮᱠᱟᱛᱮ ᱚᱸᱰᱮ ᱜᱮ ᱚᱱᱟ ᱠᱮᱪᱮᱫ ᱫᱟᱲᱮᱭᱟᱜᱼᱟ, ᱚᱱᱟ ᱨᱮᱭᱟᱜ ᱦᱚᱸ ᱠᱩᱨᱩᱢᱩᱴᱩ ᱨᱮ ᱢᱮᱱᱟᱜ ᱠᱚᱣᱟ᱾ ᱥᱚᱝᱵᱤᱫᱷᱟᱱ ᱨᱮ ᱥᱮᱞᱮᱫ ᱢᱮᱱᱟᱜᱼᱟ᱾ ᱟᱨ ᱱᱤᱛᱚᱜ ᱥᱟᱵ ᱢᱮ 22 ᱵᱚᱪᱷᱚᱨ ᱯᱩᱨᱟᱹᱣᱱᱟ᱾ ᱛᱚ ᱥᱟᱱᱛᱟᱞᱤ ᱯᱟᱹᱨᱥᱤ 8 ᱥᱤᱰᱩᱞ ᱤᱭᱟᱹ ᱛᱟᱭᱱᱚᱢ, 22 ᱵᱚᱪᱷᱚᱨ ᱯᱩᱨᱟᱹᱣ ᱛᱟᱭᱱᱚᱢ ᱦᱚᱸ ᱥᱟᱵ ᱢᱮ ᱚᱠᱟ ᱞᱮᱠᱟ ᱚᱱᱟ ᱨᱮᱭᱟᱜ ᱵᱤᱥᱛᱟᱨ ᱦᱩᱭᱩᱜ ᱡᱟᱹᱨᱩᱲ ᱛᱟᱦᱮᱸ ᱠᱟᱱᱟ, ᱚᱱᱟ ᱦᱩᱭ ᱠᱟᱱᱟ ᱥᱮ ᱵᱟᱝ, ᱚᱱᱟ ᱵᱟᱠᱷᱨᱟ ᱛᱮᱜᱮ ᱵᱮᱨᱮᱫ ᱮᱱᱟ᱾ ᱟᱨ 2005 ᱠᱷᱚᱱ ᱱᱚᱣᱟ ᱚᱠᱟᱴᱟᱜ ᱞᱟᱲᱟᱣᱱᱟ ᱪᱟᱞᱟᱜ ᱛᱮᱜᱮ ᱢᱮᱱᱟᱜᱼᱟ᱾ ᱟᱨ ᱚᱱᱟ ᱞᱟᱲᱟᱣᱱᱟ ᱨᱮᱭᱟᱜ ᱯᱷᱚᱞ ᱞᱮᱠᱟ ᱛᱮᱜᱮ ᱥᱟᱵ ᱢᱮ ᱛᱤᱦᱤᱧ ᱟᱥᱟᱢ ᱨᱮ 2024 ᱥᱚᱱ ᱨᱮ ᱟᱥᱟᱢ ᱜᱚᱵᱷᱢᱮᱱᱴ ᱦᱚᱸ ᱠᱮᱵᱤᱱᱮᱴ ᱨᱮ ᱢᱤᱫᱴᱮᱱ ᱰᱤᱥᱤᱥᱚᱱ ᱮ ᱦᱟᱛᱟᱣ ᱠᱮᱫᱟ, ᱠᱮᱵᱤᱱᱮᱴ ᱨᱮ ᱯᱟᱥ ᱠᱮᱫᱟ ᱡᱮ ᱟᱥᱟᱢ ᱨᱮ ᱚᱞᱪᱤᱠᱤ ᱥᱠᱨᱤᱯᱴ ᱛᱮ ᱥᱟᱱᱛᱟᱞᱤ ᱯᱟᱲᱦᱟᱜ ᱨᱮᱭᱟᱜ ᱢᱤᱫᱴᱮᱱ ᱨᱟᱭᱤᱴᱥ ᱮᱢ ᱦᱩᱭᱱᱟ᱾ ᱟᱨ ᱚᱸᱰᱮ ᱫᱚ ᱢᱤᱫᱴᱮᱱ ᱢᱟᱨᱟᱝ ᱢᱤᱫᱴᱮᱱ ᱤᱭᱟᱹ ᱛᱟᱦᱮᱸ ᱠᱟᱱᱟ, ᱪᱮᱞᱮᱧᱡᱽ ᱛᱟᱦᱮᱸ ᱠᱟᱱᱟ᱾ ᱟᱨ ᱚᱱᱟ ᱪᱮᱞᱮᱧᱡᱽ ᱫᱚ ᱛᱟᱦᱮᱸ ᱠᱟᱱᱟ ᱡᱮ ᱚᱠᱟᱴᱟᱜ ᱫᱮᱵᱽᱱᱟᱜᱚᱨᱤ, ᱤᱭᱟᱹ, ᱨᱳᱢᱟᱱ ᱥᱠᱨᱤᱯᱴ᱾ ᱟᱨ ᱚᱸᱰᱮ ᱫᱚ ᱨᱳᱢᱟᱱ ᱥᱠᱨᱤᱯᱴ ᱛᱮ ᱟᱭᱢᱟ ᱫᱤᱱ ᱠᱷᱚᱱ ᱜᱮ, 1971 ᱠᱷᱚᱱ ᱜᱮ ᱠᱞᱟᱥ 8 ᱠᱷᱚᱱ 10 ᱦᱟᱹᱵᱤᱡ, ᱠᱞᱟᱥ 8 ᱠᱷᱚᱱ 10 ᱦᱟᱹᱵᱤᱡ ᱥᱟᱵ ᱢᱮ ᱤᱞᱮᱠᱴᱤᱵᱷ ᱥᱟᱵᱡᱮᱠᱴ ᱞᱮᱠᱟ ᱛᱮᱠᱚ ᱯᱟᱲᱦᱟᱣ ᱠᱟᱱ ᱛᱟᱦᱮᱸ ᱠᱟᱱᱟ ᱨᱳᱢᱟᱱ ᱥᱠᱨᱤᱯᱴ ᱛᱮ᱾ ᱟᱥᱟᱢ ᱜᱚᱵᱷᱢᱮᱱᱴ ᱟᱜ ᱮᱥᱮᱢᱵᱞᱤ ᱛᱟᱦᱮᱸ ᱠᱟᱱᱟ, ᱮᱥᱮᱢᱵᱞᱤ ᱨᱮ ᱚᱸᱰᱮ ᱢᱤᱫᱴᱮᱱ ᱵᱤᱞ ᱠᱚ ᱟᱹᱜᱩ ᱠᱮᱫᱟ᱾ ᱟᱨ ᱚᱱᱟ ᱵᱤᱞ ᱞᱮᱠᱟᱛᱮ ᱥᱟᱵ ᱢᱮ ᱚᱱᱟ ᱵᱤᱞ ᱦᱚᱸ ᱯᱟᱥ ᱮᱱᱟ ᱡᱮ ᱥᱟᱱᱛᱟᱞᱤ ᱛᱮ, ᱥᱟᱱᱛᱟᱞᱤ ᱯᱟᱹᱨᱥᱤ ᱚᱞᱪᱤᱠᱤ ᱥᱠᱨᱤᱯᱴ ᱛᱮ ᱯᱟᱲᱦᱟᱣ ᱨᱮᱭᱟᱜ ᱚᱱᱟ ᱵᱤᱞ ᱯᱟᱥ ᱮᱱᱟ, ᱱᱤᱛᱚᱜ ᱫᱚ ᱟᱭᱤᱱ ᱦᱚᱸ ᱵᱮᱱᱟᱣ ᱮᱱᱟ᱾ ᱱᱤᱛᱚᱜ ᱫᱚ ᱚᱱᱟ ᱚᱠᱚᱭ ᱦᱚᱸ ᱵᱟᱠᱚ ᱤᱭᱟᱹ ᱫᱟᱲᱮᱭᱟᱜᱼᱟ, ᱨᱚᱠᱟᱣ ᱫᱟᱲᱮᱭᱟᱜᱼᱟ᱾ ᱮᱱ ᱨᱮᱦᱚᱸ ᱤᱱᱟᱹ ᱵᱤᱞ ᱯᱟᱥ ᱛᱟᱭᱱᱚᱢ ᱟᱨᱦᱚᱸ ᱢᱤᱫᱴᱮᱡ ᱜᱨᱩᱯ ᱛᱟᱦᱮᱸ ᱠᱟᱱᱟ ᱠᱚ ᱟᱞᱮ ᱟᱥᱟᱢ ᱨᱮᱜᱮ, ᱚᱠᱚᱭ ᱫᱚ ᱚᱱᱟ ᱚᱞᱪᱤᱠᱤ ᱥᱠᱨᱤᱯᱴ ᱵᱟᱠᱚ ᱥᱟᱯᱳᱨᱴ ᱮᱫ ᱠᱟᱱ ᱛᱟᱦᱮᱸ ᱠᱟᱱᱟ᱾ ᱚᱞᱪᱤᱠᱤ ᱥᱠᱨᱤᱯᱴ ᱵᱟᱠᱚ ᱥᱟᱯᱳᱨᱴ ᱤᱭᱟᱹᱛᱮ ᱩᱱᱠᱩ ᱟᱨᱦᱚᱸ ᱦᱟᱭ ᱠᱳᱨᱴ ᱠᱮᱫᱟ ᱠᱚ, ᱜᱩᱣᱟᱦᱟᱴᱤ ᱦᱟᱭ ᱠᱳᱨᱴ ᱨᱮ᱾ Welcome back to Santhali Thought. ᱛᱮᱦᱮᱧ ᱟᱵᱚ ᱱᱚᱣᱟ 100 ᱥᱮᱨᱢᱟ ᱨᱮ ᱚᱠᱟ ᱞᱮᱠᱟ ᱰᱮᱵᱷᱞᱚᱯᱚᱜ ᱡᱟᱹᱨᱩᱲ ᱛᱟᱦᱮᱸ ᱠᱟᱱᱟ, ᱚᱞᱪᱤᱠᱤ ᱥᱠᱨᱤᱯᱴ ᱛᱮ ᱟᱵᱚᱣᱟᱜ ᱥᱟᱶᱦᱮᱫ, ᱚᱱᱟ ᱦᱩᱭ ᱠᱟᱱᱟ ᱥᱮ ᱵᱟᱝ, ᱚᱱᱟᱜᱮ ᱢᱟᱨᱟᱝ ᱠᱩᱠᱞᱤ ᱫᱚ᱾ ᱛᱮᱦᱮᱧ ᱛᱮ ᱪᱮᱫᱟᱜ ᱟᱵᱚ 100 ᱥᱮᱨᱢᱟ ᱞᱟᱜᱟᱣᱟᱜ ᱵᱚᱱᱟ? ᱛᱮᱦᱮᱧ 100 ᱥᱮᱨᱢᱟ ᱢᱟᱱᱟᱣ ᱠᱟᱛᱮ 100 ᱥᱮᱨᱢᱟ ᱨᱮ ᱟᱵᱚ ᱡᱚᱛᱚ ᱜᱮᱵᱚᱱ ᱵᱟᱲᱟᱭ ᱜᱮᱭᱟ ᱥᱮ ᱵᱟᱝ, ᱟᱵᱚᱣᱟᱜ ᱟᱯᱱᱟᱨᱟᱜ ᱚᱠᱟᱴᱟᱜ ᱥᱟᱱᱛᱟᱞᱤ ᱥᱠᱨᱤᱯᱴ ᱚᱞᱪᱤᱠᱤ ᱛᱮᱵᱚᱱ ᱚᱞᱚᱜ ᱯᱟᱲᱦᱟᱜ᱾ ᱛᱮᱦᱮᱧ ᱱᱚᱣᱟ ᱵᱤᱥᱚᱭ ᱞᱟᱹᱭ ᱠᱟᱛᱮ ᱱᱤᱛ ᱦᱚᱸ ᱟᱵᱚ ᱛᱟᱞᱟᱨᱮ ᱚᱠᱟᱴᱟᱜ ᱠᱚᱱᱴᱨᱳᱵᱷᱟᱨᱥᱤ ᱱᱤᱛ ᱦᱚᱸ ᱵᱟᱝ ᱪᱟᱵᱟ ᱟᱠᱟᱱᱟ᱾ ᱥᱮ ᱢᱤᱫᱴᱮᱡ ᱥᱴᱮᱴ ᱨᱮ ᱡᱩᱫᱤ ᱚᱞᱪᱤᱠᱤ ᱛᱮ ᱚᱞᱚᱜ ᱯᱟᱲᱦᱟᱜ ᱥᱮᱬᱟ ᱨᱮᱭᱟᱜ ᱜᱚᱵᱷᱢᱮᱱᱴ ᱮ ᱜᱚᱲᱚ ᱮᱢᱚᱜ ᱠᱟᱱᱟ, ᱚᱸᱰᱮ ᱜᱮ ᱢᱤᱫᱴᱮᱡ ᱟᱨᱚ ᱮᱴᱟᱜ ᱢᱤᱫᱴᱮᱡ ᱜᱨᱩᱯ ᱩᱰᱩᱠ ᱠᱟᱛᱮ ᱚᱱᱟ ᱪᱮᱫ ᱞᱮᱠᱟᱛᱮ ᱚᱸᱰᱮ ᱜᱮ ᱚᱱᱟ ᱠᱮᱪᱮᱫ ᱫᱟᱲᱮᱭᱟᱜᱼᱟ, ᱚᱱᱟ ᱨᱮᱭᱟᱜ ᱦᱚᱸ ᱠᱩᱨᱩᱢᱩᱴᱩ ᱨᱮ ᱢᱮᱱᱟᱜ ᱠᱚᱣᱟ᱾ ᱛᱚ ᱱᱤᱝᱠᱟᱹ ᱨᱮ ᱟᱵᱚᱣᱟᱜ ᱚᱠᱟᱴᱟᱜ ᱥᱟᱵ ᱢᱮ ᱥᱠᱨᱤᱯᱴ ᱛᱮ, ᱟᱯᱱᱟᱨᱟᱜ ᱥᱠᱨᱤᱯᱴ ᱛᱮ ᱟᱵᱚ ᱚᱞᱚᱜ ᱯᱟᱲᱦᱟᱜ ᱨᱮᱭᱟᱜ ᱚᱠᱟᱴᱟᱜ ᱤᱭᱟᱹ ᱠᱟᱱ ᱛᱟᱵᱚᱱᱟ, ᱱᱚᱣᱟᱛᱮ ᱟᱵᱚ ᱪᱮᱫ ᱞᱮᱠᱟ ᱠᱟᱛᱮ ᱵᱚᱱ ᱞᱟᱦᱟ ᱫᱟᱲᱮᱭᱟᱜᱼᱟ? ᱢᱟᱱᱮ ᱥᱚᱵ ᱥᱚᱢᱚᱭ ᱜᱮ ᱟᱵᱚ ᱥᱟᱢᱟᱝ ᱨᱮ ᱪᱮᱞᱮᱧᱡᱽ ᱦᱤᱡᱩᱜ ᱠᱟᱱᱟ᱾ ᱛᱮᱦᱮᱧ ᱡᱮᱞᱮᱠᱟ ᱵᱚᱱ ᱢᱮᱱ ᱠᱮᱭᱟ ᱡᱮ ᱱᱚᱣᱟ ᱥᱟᱱᱛᱟᱞᱤ ᱯᱟᱹᱨᱥᱤ 8 ᱥᱤᱰᱩᱞ ᱨᱮ ᱥᱮᱞᱮᱫᱚᱜ ᱞᱟᱹᱜᱤᱫ ᱵᱷᱟᱨᱚᱛ ᱯᱷᱩᱨᱜᱟᱹᱞ ᱠᱟᱛᱮ ᱛᱤᱱᱟᱹᱜ ᱵᱚᱪᱷᱚᱨ ᱞᱟᱜᱟᱣ ᱞᱮᱱᱟ? 57 ᱤᱭᱟᱨᱥ᱾ 57 ᱵᱚᱪᱷᱚᱨ ᱥᱮ 57 ᱤᱭᱟᱨᱥ ᱛᱟᱭᱱᱚᱢ ᱟᱵᱚ 8 ᱥᱤᱰᱩᱞ ᱨᱮ ᱥᱟᱱᱛᱟᱞᱤ ᱯᱟᱹᱨᱥᱤ ᱥᱮᱞᱮᱫ ᱠᱟᱱᱟ᱾ ᱚᱱᱟ ᱵᱤᱱᱟᱹ ᱞᱟᱹᱲᱦᱟᱹᱭ ᱛᱮᱫᱚ ᱵᱟᱝ, ᱚᱱᱟ ᱦᱚᱸ ᱞᱟᱹᱲᱦᱟᱹᱭ ᱛᱟᱞᱟ ᱛᱮᱜᱮ ᱥᱟᱵ ᱢᱮ 57 ᱤᱭᱟᱨᱥ ᱛᱟᱭᱱᱚᱢ ᱟᱵᱚ ᱥᱟᱱᱛᱟᱞᱤ ᱯᱟᱹᱨᱥᱤ 2003 ᱨᱮ 22 ᱰᱤᱥᱮᱢᱵᱚᱨ ᱟᱵᱚ ᱥᱚᱝᱵᱤᱫᱷᱟᱱ ᱨᱮ ᱥᱮᱞᱮᱫ ᱞᱮᱱᱟ᱾ ᱟᱨ ᱱᱤᱛᱚᱜ ᱥᱟᱵ ᱢᱮ 22 ᱵᱚᱪᱷᱚᱨ ᱯᱩᱨᱟᱣ ᱮᱱᱟ᱾ ᱛᱚ ᱥᱟᱱᱛᱟᱞᱤ ᱯᱟᱹᱨᱥᱤ 8 ᱥᱤᱰᱩᱞ ᱤᱭᱟᱹ ᱛᱟᱭᱱᱚᱢ 22 ᱵᱚᱪᱷᱚᱨ ᱯᱩᱨᱟᱣ ᱛᱟᱭᱱᱚᱢ ᱦᱚᱸ ᱥᱟᱵ ᱢᱮ ᱚᱠᱟ ᱞᱮᱠᱟ ᱚᱱᱟ ᱨᱮᱭᱟᱜ ᱵᱤᱥᱛᱟᱨ ᱦᱩᱭᱩᱜ ᱡᱟᱹᱨᱩᱲ ᱛᱟᱦᱮᱸ ᱠᱟᱱᱟ, ᱚᱱᱟ ᱦᱩᱭ ᱠᱟᱱᱟ ᱥᱮ ᱵᱟᱝ? ᱱᱟᱛᱮ ᱯᱟᱹᱨᱥᱤ 8 ᱥᱤᱰᱩᱞ ᱨᱮ ᱥᱮᱞᱮᱫᱚᱜ 22 ᱵᱚᱪᱷᱚᱨ ᱦᱩᱭᱱᱟ ᱟᱨ ᱱᱟᱛᱮ 100 ᱵᱚᱪᱷᱚᱨ ᱦᱩᱭᱱᱟ ᱥᱠᱨᱤᱯᱴ ᱟᱵᱤᱥᱠᱟᱨ᱾ ᱛᱚ ᱮᱱ ᱨᱮᱦᱚᱸ ᱥᱟᱵ ᱢᱮ ᱟᱵᱚ ᱱᱤᱛᱚᱜ ᱚᱞᱚᱜ ᱯᱟᱲᱦᱟᱜ ᱠᱚᱲᱟ ᱠᱩᱲᱤ ᱟᱭᱢᱟ ᱥᱟᱸᱜᱮ ᱤᱫᱤᱜ ᱠᱟᱱᱟ ᱵᱚᱱ᱾ ᱞᱟᱦᱟᱛᱮ ᱚᱞᱚᱜ ᱯᱟᱲᱦᱟᱜ ᱠᱚᱲᱟ ᱠᱩᱲᱤ ᱥᱮ ᱦᱚᱲ ᱠᱚᱢᱟᱣ ᱠᱚ ᱛᱟᱦᱮᱸ ᱠᱟᱱᱟ, ᱮᱱ ᱨᱮᱦᱚᱸ ᱩᱱᱠᱩᱣᱟᱜ ᱚᱠᱟᱴᱟᱜ ᱠᱩᱨᱩᱢᱩᱴᱩ ᱛᱟᱦᱮᱸ ᱠᱟᱱ ᱛᱟᱠᱚᱣᱟ, ᱡᱮᱞᱮᱠᱟ ᱥᱟᱵ ᱢᱮ ᱚᱠᱟᱴᱟᱜ ᱛᱟᱹᱠᱤᱭᱟᱜ ᱠᱚ ᱧᱟᱢ ᱞᱮᱫᱟ, ᱚᱱᱟ ᱛᱟᱹᱠᱤᱭᱟᱜ ᱞᱮᱠᱟᱛᱮ ᱤᱱᱟᱹ ᱚᱠᱛᱮ ᱨᱮᱜᱮ ᱥᱟᱵ ᱢᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱟᱭᱟᱜ ᱥᱠᱩᱞ ᱯᱟᱲᱦᱟᱣ ᱚᱠᱛᱮ ᱨᱮ ᱚᱠᱟᱴᱟᱜ ᱛᱟᱹᱠᱤᱭᱟᱜ ᱮ ᱧᱟᱢ ᱠᱮᱫᱟ, ᱚᱱᱟ ᱛᱟᱹᱠᱤᱭᱟᱜ ᱞᱮᱠᱟ ᱛᱮᱜᱮ ᱥᱟᱵ ᱢᱮ ᱛᱮᱦᱮᱧ ᱩᱱ ᱨᱮᱜᱮ ᱢᱚᱱᱮ ᱠᱮᱴᱮᱡ ᱠᱮᱫᱟ ᱡᱮ ᱵᱟᱝ, ᱛᱮᱦᱮᱧ ᱥᱟᱱᱛᱟᱞᱤ ᱯᱟᱹᱨᱥᱤ ᱵᱟᱹᱱᱩᱜ ᱤᱭᱟᱹ ᱛᱮᱜᱮ, ᱥᱟᱱᱛᱟᱞᱤ ᱞᱤᱯᱤ ᱵᱟᱹᱱᱩᱜ ᱤᱭᱟᱹ ᱛᱮᱜᱮ ᱛᱮᱦᱮᱧ ᱮᱴᱟᱜ ᱮᱴᱟᱜ ᱞᱤᱯᱤ ᱛᱮ ᱥᱟᱱᱛᱟᱞᱤ ᱥᱮ ᱮᱴᱟᱜ ᱯᱟᱹᱨᱥᱤ ᱛᱮ ᱯᱟᱲᱦᱟᱣ ᱦᱩᱭᱩᱜ ᱠᱟᱱᱟ᱾ ᱱᱚᱣᱟ ᱜᱮ ᱟᱥᱚᱞ ᱠᱟᱛᱷᱟ ᱫᱚ᱾ ᱥᱟᱵ ᱢᱮ ᱤᱧ ᱚᱠᱟᱴᱟᱜ ᱥᱟᱶᱛᱟ ᱨᱮ ᱱᱤᱛᱚᱜ ᱢᱤᱱᱟᱹᱧᱟ, ᱥᱟᱵ ᱢᱮ ᱚᱠᱟᱴᱟᱜ ᱚᱞ ᱥᱟᱱᱛᱟᱞ ᱥᱴᱩᱰᱮᱱᱴ ᱤᱭᱩᱱᱤᱭᱚᱱ ᱟᱥᱟᱢ ᱯᱚᱱᱚᱛ ᱨᱮᱭᱟᱜ ᱠᱟᱱᱟ᱾ ᱱᱚᱣᱟ 2005 ᱨᱮ ᱟᱞᱮ ᱵᱮᱨᱮᱫ ᱞᱮᱫᱟ ᱡᱮ ᱟᱥᱟᱢ ᱨᱮ ᱛᱤᱱᱟᱹᱜ ᱥᱟᱱᱛᱟᱞ ᱠᱚ ᱢᱮᱱᱟᱜ ᱠᱚᱣᱟ, ᱩᱱᱠᱩ ᱡᱟᱛᱮ ᱚᱞᱚᱜ ᱯᱟᱲᱦᱟᱜ ᱞᱮᱠᱟᱛᱮ ᱟᱵᱚ ᱵᱚᱱ ᱞᱟᱦᱟ ᱤᱫᱤ ᱫᱟᱲᱮᱭᱟᱠᱚᱣᱟ᱾ ᱟᱨ ᱩᱱᱠᱩᱣᱟᱜ ᱚᱠᱟᱴᱟᱜ ᱠᱚᱱᱥᱴᱤᱴᱤᱭᱩᱥᱚᱱᱟᱞ ᱨᱟᱭᱤᱴᱥ, ᱥᱟᱝᱵᱤᱫᱷᱟᱱᱤᱠ ᱚᱠᱟᱴᱟᱜ ᱚᱫᱷᱤᱠᱟᱨ ᱠᱟᱱ ᱛᱟᱠᱚᱣᱟ, ᱟᱨ ᱚᱱᱟ ᱚᱫᱷᱤᱠᱟᱨ ᱩᱱᱠᱩ ᱵᱚᱱ ᱮᱢ ᱦᱚᱪᱚ ᱫᱟᱲᱮᱭᱟᱠᱚᱣᱟ, ᱡᱮᱢᱚᱱ ᱠᱚ ᱧᱟᱢ᱾ ᱟᱨ ᱚᱱᱟ ᱠᱚ ᱞᱟᱹᱭ ᱠᱟᱛᱮ ᱜᱮ ᱥᱟᱵ ᱢᱮ ᱱᱚᱣᱟ ᱥᱚᱝᱥᱛᱷᱟ ᱛᱮᱭᱟᱨ ᱞᱮᱱᱟ᱾ ᱵᱤᱥᱮᱥ ᱠᱟᱭᱛᱮ ᱩᱱᱠᱩ ᱚᱞᱨᱟᱣᱩᱱᱰ ᱰᱮᱵᱷᱞᱚᱯᱢᱮᱱᱴ, ᱮᱰᱩᱠᱮᱥᱚᱱ ᱜᱮ ᱦᱩᱭᱩᱜ, ᱥᱯᱳᱨᱴᱥ ᱜᱮ ᱦᱩᱭᱩᱜ, ᱵᱟᱝ ᱫᱚ ᱤᱠᱳᱱᱚᱢᱤ ᱜᱮ ᱦᱩᱭᱩᱜ, ᱠᱟᱞᱪᱟᱨ ᱜᱮ ᱦᱩᱭᱩᱜ, ᱡᱚᱛᱚ ᱥᱟᱭᱤᱰ ᱛᱮᱜᱮ ᱡᱮᱢᱚᱱ ᱩᱱᱠᱩᱣᱟᱜ ᱚᱞᱨᱟᱣᱩᱱᱰ ᱰᱮᱵᱷᱞᱚᱯᱢᱮᱱᱴ ᱦᱩᱭ ᱫᱟᱲᱮᱭᱟᱜᱼᱟ ᱟᱨ ᱩᱱᱠᱩᱣᱟᱜ ᱚᱠᱟᱴᱟᱜ ᱨᱟᱭᱤᱴᱥ, ᱚᱱᱟ ᱨᱟᱭᱤᱴᱥ ᱡᱮᱢᱚᱱ ᱠᱚ ᱧᱟᱢ, ᱚᱱᱟ ᱵᱟᱠᱷᱨᱟ ᱛᱮᱜᱮ ᱵᱮᱨᱮᱫ ᱮᱱᱟ᱾ ᱟᱨ 2005 ᱠᱷᱚᱱ ᱱᱚᱣᱟ ᱚᱠᱟᱴᱟᱜ ᱞᱟᱲᱟᱣᱱᱟ ᱪᱟᱞᱟᱜ ᱛᱮᱜᱮ ᱢᱮᱱᱟᱜᱼᱟ᱾ ᱟᱨ ᱚᱱᱟ ᱞᱟᱲᱟᱣᱱᱟ ᱨᱮᱭᱟᱜ ᱯᱷᱚᱞ ᱞᱮᱠᱟ ᱛᱮᱜᱮ ᱥᱟᱵ ᱢᱮ ᱛᱮᱦᱮᱧ ᱟᱥᱟᱢ ᱨᱮ 2024 ᱥᱚᱱ ᱨᱮ ᱟᱥᱟᱢ ᱜᱚᱵᱷᱚᱨᱱᱢᱮᱱᱴ ᱦᱚᱸ ᱠᱮᱵᱤᱱᱮᱴ ᱨᱮ ᱢᱤᱫᱴᱮᱱ ᱰᱤᱥᱤᱥᱚᱱ ᱮ ᱦᱟᱛᱟᱣ ᱠᱮᱫᱟ, ᱠᱮᱵᱤᱱᱮᱴ ᱨᱮ ᱯᱟᱥ ᱠᱮᱫᱟ ᱡᱮ ᱟᱥᱟᱢ ᱨᱮ ᱚᱞᱪᱤᱠᱤ ᱥᱠᱨᱤᱯᱴ ᱛᱮ ᱥᱟᱱᱛᱟᱞᱤ ᱯᱟᱲᱦᱟᱜ ᱨᱮᱭᱟᱜ ᱢᱤᱫᱴᱮᱱ ᱨᱟᱭᱤᱴᱥ ᱮᱢ ᱦᱩᱭᱱᱟ᱾ ᱛᱚ ᱱᱚᱣᱟ ᱫᱚ ᱦᱩᱭᱱᱟ ᱥᱟᱵ ᱢᱮ 2023 ᱨᱮᱭᱟᱜ 19 ᱢᱮ ᱦᱤᱞᱳᱜ ᱚᱠᱟᱴᱟᱜ ᱠᱮᱵᱤᱱᱮᱴ ᱦᱩᱭ ᱞᱮᱱᱟ, ᱚᱱᱟ ᱠᱮᱵᱤᱱᱮᱴ ᱨᱮᱠᱚ ᱯᱟᱥ ᱞᱮᱫᱟ ᱟᱥᱟᱢ ᱜᱚᱵᱷᱚᱨᱱᱢᱮᱱᱴ, ᱚᱞᱪᱤᱠᱤ ᱥᱠᱨᱤᱯᱴ ᱛᱮ ᱚᱱᱟ ᱦᱚᱸ᱾ ᱟᱨ ᱤᱱᱟᱹ ᱞᱟᱦᱟ ᱨᱮ ᱥᱟᱵ ᱢᱮ ᱰᱤᱢᱟᱱᱰ ᱛᱟᱦᱮᱸ ᱠᱟᱱᱟ ᱡᱮ ᱥᱟᱱᱛᱟᱲᱤ ᱯᱟᱹᱨᱥᱤ ᱯᱟᱲᱦᱟᱜ ᱨᱮᱭᱟᱜ ᱚᱸᱰᱮ ᱦᱚᱠ ᱟᱹᱭᱫᱟᱹᱨ ᱧᱟᱢ ᱨᱮᱭᱟᱜ ᱡᱟᱹᱨᱩᱲ ᱢᱮᱱᱟᱜᱼᱟ᱾ ᱟᱨ ᱩᱱᱨᱮ ᱢᱤᱫᱴᱮᱡ ᱚᱱᱟ ᱢᱮᱢᱳᱨᱮᱱᱰᱟᱢ ᱚᱱᱟ ᱥᱚᱢᱚᱭ ᱱᱤᱝᱠᱟ ᱚᱞ ᱛᱟᱦᱮᱸ ᱠᱟᱱᱟ ᱟᱞᱮᱭᱟᱜ ᱢᱮᱢᱳᱨᱮᱱᱰᱟᱢ ᱨᱮ ᱡᱮ ᱥᱟᱱᱛᱟᱲᱤ ᱯᱟᱹᱨᱥᱤ ᱢᱤᱫᱴᱮᱱ ᱟᱠᱚᱣᱟᱜ ᱥᱠᱨᱤᱯᱴ ᱢᱮᱱᱟᱜ ᱛᱟᱠᱚᱣᱟ ᱚᱞᱪᱤᱠᱤ᱾ ᱟᱨ ᱚᱸᱰᱮ ᱫᱚ ᱢᱤᱫᱴᱮᱱ ᱢᱟᱨᱟᱝ ᱢᱤᱫᱴᱮᱡ ᱤᱭᱟᱹ ᱛᱟᱦᱮᱸ ᱠᱟᱱᱟ, ᱪᱮᱞᱮᱧᱡᱽ ᱛᱟᱦᱮᱸ ᱠᱟᱱᱟ᱾ ᱟᱨ ᱚᱱᱟ ᱪᱮᱞᱮᱧᱡᱽ ᱫᱚ ᱛᱟᱦᱮᱸ ᱠᱟᱱᱟ ᱡᱮ ᱚᱠᱟᱴᱟᱜ ᱫᱮᱵᱽᱱᱟᱜᱚᱨᱤ ᱤᱭᱟᱹ ᱨᱳᱢᱟᱱ ᱥᱠᱨᱤᱯᱴ᱾ ᱟᱨ ᱚᱸᱰᱮ ᱫᱚ ᱨᱳᱢᱟᱱ ᱥᱠᱨᱤᱯᱴ ᱛᱮ ᱟᱭᱢᱟ ᱫᱤᱱ ᱠᱷᱚᱱ ᱜᱮ, 1971 ᱠᱷᱚᱱ ᱜᱮ ᱠᱞᱟᱥ 8 ᱠᱷᱚᱱ 10 ᱦᱟᱹᱵᱤᱡ, ᱠᱞᱟᱥ 8 ᱠᱷᱚᱱ 10 ᱦᱟᱹᱵᱤᱡ ᱥᱟᱵ ᱢᱮ ᱤᱞᱮᱠᱴᱤᱵᱷ ᱥᱟᱵᱡᱮᱠᱴ ᱞᱮᱠᱟᱛᱮ ᱠᱚ ᱯᱟᱲᱦᱟᱣ ᱠᱟᱱ ᱛᱟᱦᱮᱸ ᱠᱟᱱᱟ ᱨᱳᱢᱟᱱ ᱥᱠᱨᱤᱯᱴ ᱛᱮ᱾ ᱟᱨ ᱤᱱᱟᱹ ᱛᱟᱭᱱᱚᱢ ᱱᱚᱣᱟ ᱯᱨᱟᱭ 2000 ᱥᱟᱞ ᱠᱷᱚᱱ, 2000 ᱥᱟᱞ ᱞᱟᱦᱟ ᱞᱟᱦᱟ ᱟᱨ ᱚᱱᱟ ᱦᱚᱸ 8 ᱠᱟᱴᱟᱣ ᱠᱟᱛᱮ ᱛᱟᱭᱚᱢ ᱛᱮ 9, 10 ᱦᱩᱭᱱᱟ ᱤᱞᱮᱠᱴᱤᱵᱷ ᱥᱟᱵᱡᱮᱠᱴ᱾ ᱛᱟᱞᱟ ᱨᱮᱢᱟ ᱥᱴᱩᱰᱮᱱᱴ ᱜᱮ ᱵᱟᱠᱚ ᱛᱟᱦᱮᱸ ᱠᱟᱱᱟ, ᱛᱚ ᱤᱞᱮᱠᱴᱤᱵᱷ ᱥᱟᱵᱡᱮᱠᱴ ᱞᱮᱠᱟᱛᱮ ᱱᱤᱛᱚᱜ ᱟᱵᱚᱨᱮᱱ ᱜᱤᱫᱽᱨᱟᱹ ᱠᱚ ᱥᱟᱵ ᱢᱮ 9 ᱟᱨ 10 ᱨᱮ ᱵᱤᱰᱟᱹᱣ ᱠᱚ ᱚᱞᱮᱫ ᱠᱟᱱᱟ᱾ ᱱᱤᱛᱚᱜ ᱚᱠᱟᱴᱟᱜ ᱥᱮᱵᱟ ᱵᱳᱨᱰ ᱢᱮᱱᱟᱜᱼᱟ, Secondary Education Board of Assam, ᱚᱱᱟ ᱨᱮ ᱥᱟᱵ ᱠᱚ ᱵᱤᱰᱟᱹᱣ ᱠᱚ ᱚᱞᱮᱫ ᱠᱟᱱᱟ ᱢᱮᱴᱨᱤᱠ ᱵᱤᱰᱟᱹᱣ ᱨᱮ ᱤᱞᱮᱠᱴᱤᱵᱷ ᱥᱟᱵᱡᱮᱠᱴ ᱞᱮᱠᱟᱛᱮ᱾ ᱛᱚ ᱱᱤᱛᱚᱜ ᱚᱠᱟᱴᱟᱜ 2023 ᱨᱮ 19 ᱢᱮ ᱦᱤᱞᱳᱜ ᱚᱠᱟᱴᱟᱜ ᱠᱮᱵᱤᱱᱮᱴ ᱨᱮ ᱯᱟᱥ ᱮᱱᱟ, ᱤᱱᱟᱹ ᱛᱟᱭᱱᱚᱢ ᱡᱚᱛᱚ ᱦᱚᱲ ᱠᱚ ᱨᱟᱹᱥᱠᱟᱹ ᱞᱮᱱᱟ ᱡᱮ ᱵᱟᱝ ᱥᱚᱨᱠᱟᱨᱤ ᱠᱮᱵᱤᱱᱮᱴ ᱨᱮ ᱯᱟᱥ ᱠᱮᱫᱟ, ᱟᱵᱚ ᱯᱟᱲᱦᱟᱣ ᱨᱮᱭᱟᱜ ᱥᱩᱵᱤᱫᱷᱟ ᱵᱚᱱ ᱧᱟᱢᱟ᱾ ᱮᱱᱠᱷᱟᱱ ᱢᱤᱫ ᱵᱚᱪᱷᱚᱨ ᱫᱤᱱ ᱱᱤᱝᱠᱟ ᱜᱮ ᱯᱟᱨᱚᱢ ᱮᱱᱟ᱾ ᱛᱚ ᱢᱤᱫ ᱵᱚᱪᱷᱚᱨ ᱯᱟᱨᱚᱢᱮᱱ ᱛᱮ ᱢᱤᱫ ᱵᱚᱪᱷᱚᱨ ᱛᱟᱭᱱᱚᱢ ᱟᱨᱦᱚᱸ ᱛᱟᱞᱟ ᱛᱟᱞᱟ ᱢᱟ ᱥᱚᱨᱠᱟᱨ ᱥᱮᱫ ᱞᱮᱠᱟ ᱫᱩᱲᱩᱵᱚᱜ ᱦᱩᱭᱩᱜ ᱠᱟᱱᱟ ᱜᱮᱭᱟ᱾ ᱮᱱ ᱨᱮᱦᱚᱸ ᱟᱨᱦᱚᱸ ᱡᱮ ᱢᱟᱦᱟᱥᱚᱭ ᱥᱮ ᱢᱟᱪᱮᱫ ᱵᱟᱦᱟᱞ ᱠᱚ ᱦᱩᱭᱩᱜᱼᱟ, ᱢᱟᱪᱮᱫ ᱨᱮᱭᱟᱜ ᱵᱟᱦᱟᱞ ᱱᱤᱛ ᱦᱟᱹᱵᱤᱡ ᱵᱟᱝ ᱦᱩᱭ ᱠᱟᱱᱟ᱾ ᱟᱨ 2024 ᱨᱮᱭᱟᱜ 29 ᱟᱜᱚᱥᱴ ᱦᱤᱞᱳᱜ, 2024 ᱥᱟᱞ ᱨᱮᱭᱟᱜ 29 ᱟᱜᱚᱥᱴ ᱦᱤᱞᱳᱜ ᱚᱠᱟᱴᱟᱜ ᱮᱥᱮᱢᱵᱞᱤ, ᱟᱥᱟᱢ ᱜᱚᱵᱷᱚᱨᱱᱢᱮᱱᱴ ᱚᱠᱟᱴᱟᱜ ᱮᱥᱮᱢᱵᱞᱤ ᱛᱟᱦᱮᱸ ᱠᱟᱱᱟ, ᱮᱥᱮᱢᱵᱞᱤ ᱨᱮ ᱚᱸᱰᱮ ᱢᱤᱫᱴᱮᱱ ᱵᱤᱞ ᱠᱚ ᱟᱹᱜᱩ ᱠᱮᱫᱟ᱾ ᱟᱨ ᱚᱱᱟ ᱵᱤᱞ ᱞᱮᱠᱟᱛᱮ ᱥᱮ ᱢᱟᱱᱮ ᱵᱤᱞ ᱦᱚᱸ ᱯᱟᱥ ᱮᱱᱟ ᱡᱮ ᱥᱟᱱᱛᱟᱞᱤ ᱛᱮ, ᱥᱟᱱᱛᱟᱞᱤ ᱯᱟᱹᱨᱥᱤ ᱚᱞᱪᱤᱠᱤ ᱥᱠᱨᱤᱯᱴ ᱛᱮ ᱯᱟᱲᱦᱟᱣ ᱨᱮᱭᱟᱜ ᱚᱱᱟ ᱵᱤᱞ ᱯᱟᱥ ᱮᱱᱟ, ᱱᱤᱛᱚᱜ ᱫᱚ ᱟᱭᱤᱱ ᱦᱩᱭ ᱵᱮᱱᱟᱣ ᱮᱱᱟ᱾ ᱱᱤᱛᱚᱜ ᱫᱚ ᱚᱱᱟ ᱚᱠᱚᱭ ᱦᱚᱸ ᱵᱟᱠᱚ ᱤᱭᱟᱹ ᱫᱟᱲᱮᱭᱟᱜᱼᱟ, ᱨᱚᱠᱟᱣ ᱫᱟᱲᱮᱭᱟᱜᱼᱟ᱾ ᱮᱱ ᱨᱮᱦᱚᱸ ᱤᱱᱟᱹ ᱵᱤᱞ ᱯᱟᱥ ᱛᱟᱭᱱᱚᱢ ᱟᱨᱦᱚᱸ ᱢᱤᱫᱴᱮᱡ ᱜᱨᱩᱯ ᱛᱟᱦᱮᱸ ᱠᱟᱱᱟ ᱠᱚ ᱟᱞᱮ ᱟᱥᱟᱢ ᱨᱮᱜᱮ, ᱚᱠᱚᱭ ᱫᱚ ᱚᱱᱟ ᱚᱞᱪᱤᱠᱤ ᱥᱠᱨᱤᱯᱴ ᱵᱟᱠᱚ ᱥᱟᱯᱳᱨᱴ ᱮᱫ ᱠᱟᱱ ᱛᱟᱦᱮᱸ ᱠᱟᱱᱟ᱾ ᱚᱞᱪᱤᱠᱤ ᱥᱠᱨᱤᱯᱴ ᱵᱟᱠᱚ ᱥᱟᱯᱳᱨᱴ ᱤᱭᱟᱹ ᱛᱮ ᱩᱱᱠᱩ ᱟᱨᱦᱚᱸ ᱦᱟᱭ ᱠᱳᱨᱴ ᱠᱮᱫᱟ ᱠᱚ, ᱜᱩᱣᱟᱦᱟᱴᱤ ᱦᱟᱭ ᱠᱳᱨᱴ ᱨᱮ᱾ ᱛᱚ ᱢᱤᱫ ᱥᱮᱱ ᱠᱷᱚᱱ ᱥᱚᱨᱠᱟᱨ ᱨᱮ ᱟᱢᱟᱜ ᱦᱚᱠ ᱟᱹᱭᱫᱟᱹᱨ ᱮᱢᱟᱢ ᱠᱟᱱᱟ, ᱯᱟᱲᱦᱟᱜ ᱢᱮ ᱟᱢ ᱚᱞᱪᱤᱠᱤ ᱥᱠᱨᱤᱯᱴ ᱛᱮ ᱥᱟᱱᱛᱟᱞᱤ, ᱟᱨ ᱢᱤᱫᱴᱮᱡ ᱜᱨᱩᱯ ᱪᱤᱠᱟᱹᱜ ᱠᱟᱱᱟ ᱠᱚ, ᱚᱱᱟ ᱪᱮᱞᱮᱧᱡᱽ ᱮᱫ ᱠᱟᱱᱟ ᱠᱚ ᱡᱮ ᱦᱟᱭ ᱠᱳᱨᱴ ᱨᱮ ᱪᱮᱞᱮᱧᱡᱽ ᱠᱟᱛᱮ ᱚᱱᱟ ᱪᱮᱫ ᱞᱮᱠᱟᱛᱮ ᱚᱱᱟ ᱵᱚᱱᱫᱚᱭ ᱨᱮᱭᱟᱜ᱾ ᱛᱚ ᱱᱚᱜᱼᱚᱭ ᱱᱤᱝᱠᱟᱱᱟᱜ ᱟᱵᱚ ᱛᱟᱞᱟᱨᱮ ᱪᱮᱞᱮᱧᱡᱽ ᱦᱤᱡᱩᱜ ᱠᱟᱱᱟ, ᱚᱱᱟ ᱟᱞᱮ ᱟᱥᱟᱢ ᱥᱴᱮᱴ ᱨᱮᱭᱟᱜ ᱱᱚᱣᱟ ᱦᱩᱭᱱᱟ ᱢᱤᱫᱴᱮᱡ ᱫᱚᱥᱟ᱾ ᱮᱱᱦᱚᱸ ᱜᱚᱵᱷᱚᱨᱱᱢᱮᱱᱴ ᱚᱠᱟᱴᱟᱜ ᱥᱴᱮᱱᱰ ᱮ ᱮᱢ ᱠᱮᱫ ᱛᱮ, ᱥᱮ ᱟᱞᱮ ᱦᱚᱸ ᱚᱠᱟᱴᱟᱜ ᱥᱴᱮᱱᱰ ᱞᱮ ᱮᱢ ᱠᱮᱫᱟ, ᱛᱚ ᱱᱤᱛᱚᱜ ᱦᱟᱭ ᱠᱳᱨᱴ ᱨᱮ ᱚᱱᱟ ᱠᱷᱟᱨᱤᱡᱚᱜᱼᱟ ᱜᱮ ᱱᱟᱦᱟᱜ, ᱚᱱᱟ ᱥᱮ ᱵᱟᱝ ᱴᱤᱠᱟᱹᱜᱼᱟ᱾ ᱛᱚ ᱱᱚᱜᱼᱚᱭ ᱱᱤᱝᱠᱟᱱᱟᱜ ᱟᱵᱚᱣᱟᱜ ᱡᱟᱭᱜᱟ ᱨᱮ ᱡᱟᱸᱜᱮ ᱫᱟᱨᱟᱢ ᱠᱚ ᱦᱤᱡᱩᱜ ᱠᱟᱱ ᱜᱮᱭᱟ, ᱱᱤᱝᱠᱟᱱᱟᱜ ᱪᱮᱞᱮᱧᱡᱽ ᱛᱟᱦᱮᱱ ᱜᱮᱭᱟ, ᱚᱱᱟ ᱛᱟᱞᱟ ᱛᱮᱜᱮ ᱟᱵᱚ ᱱᱤᱛᱚᱜ ᱚᱞᱪᱤᱠᱤ ᱛᱮ ᱥᱟᱱᱛᱟᱞᱤ ᱯᱟᱹᱨᱥᱤ ᱦᱟᱨᱟ ᱵᱩᱨᱩᱭ ᱦᱩᱭᱩᱜᱼᱟ᱾ ᱟᱨ ᱱᱤᱛᱚᱜ ᱜᱚᱵᱷᱢᱮᱱᱴ ᱥᱩᱞᱮ ᱜᱟᱞᱢᱟᱨᱟᱣ ᱠᱟᱛᱮ ᱥᱟᱵ ᱢᱮ ᱚᱠᱟᱴᱟᱜ ᱥᱴᱮᱴ ᱨᱮ SCERT ᱠᱟᱱᱟ, ᱚᱸᱰᱮ ᱨᱤᱥᱟᱨᱪ ᱥᱮᱱᱴᱟᱨ ᱥᱴᱮᱴ, ᱛᱚ ᱚᱸᱰᱮ ᱛᱚ ᱯᱩᱛᱷᱤ ᱵᱟᱱᱟᱣ ᱨᱮᱭᱟᱜ ᱦᱚᱸ ᱚᱨᱰᱟᱨ ᱚᱞᱨᱮᱰᱤ ᱦᱩᱭᱱᱟ᱾ ᱜᱚᱵᱷᱢᱮᱱᱴ ᱥᱩᱞᱮ ᱜᱟᱞᱢᱟᱨᱟᱣ ᱠᱟᱛᱮ, ᱰᱤᱯᱟᱨᱴᱢᱮᱱᱴ ᱥᱩᱞᱮ ᱜᱟᱞᱢᱟᱨᱟᱣ ᱠᱟᱛᱮ ᱚᱞᱨᱮᱰᱤ ᱯᱨᱤ ᱯᱨᱟᱭᱢᱟᱨᱤ ᱠᱷᱚᱱ ᱮᱦᱚᱵᱚᱜᱼᱟ ᱱᱤᱛᱚᱜ ᱥᱟᱱᱛᱟᱞᱤ ᱯᱟᱹᱨᱥᱤ ᱛᱮ ᱯᱟᱲᱦᱟᱜ᱾ ᱱᱤᱭᱟᱹ ᱫᱚ ᱱᱤᱭᱟᱹ ᱫᱚᱢ ᱜᱮ ᱮᱦᱚᱵᱚᱜ ᱨᱮᱭᱟᱜ ᱛᱟᱦᱮᱸ ᱠᱟᱱᱟ, ᱛᱚ ᱱᱚᱣᱟ ᱯᱚᱧᱪᱟᱭᱮᱛ ᱤᱞᱮᱠᱥᱚᱱ ᱤᱭᱟᱹᱛᱮ ᱥᱟᱵ ᱢᱮ ᱱᱚᱣᱟ ᱮᱯᱨᱤᱞ ᱨᱮᱭᱟᱜ ᱤᱭᱟᱹ ᱛᱟᱦᱮᱸ ᱠᱟᱱᱟ, ᱮᱯᱨᱤᱞ ᱨᱮ ᱵᱟᱝ ᱦᱩᱭᱱᱟ, ᱦᱚᱭᱛᱳ ᱢᱤᱫ ᱵᱚᱪᱷᱚᱨ ᱛᱟᱭᱱᱚᱢ 2026 ᱠᱷᱚᱱ ᱜᱮ ᱮᱦᱚᱵᱚᱜᱼᱟ ᱱᱟᱦᱟᱜ᱾ ᱛᱚ ᱱᱤᱛᱚᱜ ᱚᱸᱰᱮ ᱢᱤᱫᱴᱮᱡ ᱤᱭᱟᱹ ᱦᱩᱭᱩᱜ ᱠᱟᱱᱟ ᱡᱮ 100% ᱥᱴᱩᱰᱮᱱᱴ ᱡᱟᱦᱟᱸ ᱨᱮ ᱢᱮᱱᱟᱜ ᱠᱚᱣᱟ ᱥᱟᱱᱛᱟᱞᱤ, ᱡᱟᱦᱟᱸ ᱨᱮ 100% ᱥᱴᱩᱰᱮᱱᱴ ᱢᱮᱱᱟᱜ ᱠᱚᱣᱟ ᱥᱟᱱᱛᱟᱞᱤ ᱥᱯᱤᱠᱤᱝ ᱥᱴᱩᱰᱮᱱᱴ, ᱚᱸᱰᱮ ᱢᱟᱱᱮ ᱚᱱᱟ ᱫᱚ ᱤᱢᱯᱞᱤᱢᱮᱱᱴᱚᱜᱼᱟ᱾ ᱟᱨ ᱚᱱᱟ ᱞᱮᱠᱟᱛᱮ ᱥᱟᱵ ᱢᱮ ᱱᱤᱛᱚᱜ ᱚᱸᱰᱮ ᱛᱤᱱᱟᱹᱜ 337 ᱥᱠᱩᱞ ᱵᱟᱪᱷᱟᱣ ᱠᱟᱱᱟ᱾ ᱯᱷᱟᱥᱴ ᱴᱟᱭᱤᱢ 337 ᱥᱠᱩᱞ ᱨᱮ ᱥᱟᱵ ᱢᱮ ᱚᱞᱪᱤᱠᱤ ᱥᱠᱨᱤᱯᱴ ᱛᱮ ᱯᱟᱲᱦᱟᱣ ᱨᱮᱭᱟᱜ ᱮᱛᱚᱦᱚᱵ ᱦᱩᱭᱩᱜᱼᱟ᱾ ᱟᱨ ᱚᱸᱰᱮ ᱱᱤᱛᱚᱜ ᱢᱟᱪᱮᱫ, ᱛᱚ ᱢᱟᱪᱮᱫ ᱥᱮ ᱢᱟᱪᱮᱫ ᱞᱟᱜᱟᱣ ᱵᱚᱱ ᱠᱟᱱᱟ᱾ ᱛᱚ ᱢᱟᱪᱮᱫ ᱨᱮᱭᱟᱜ ᱱᱤᱛᱚᱜ ᱦᱚᱸ ᱚᱱᱟ ᱨᱮᱭᱟᱜ ᱥᱚᱢᱟᱫᱷᱟᱱ ᱨᱮᱭᱟᱜ ᱰᱟᱦᱟᱨ ᱵᱟᱝ ᱚᱰᱚᱠ ᱠᱟᱱᱟ ᱡᱮ ᱛᱮᱦᱮᱧ ᱦᱟᱹᱵᱤᱡ ᱥᱟᱱᱛᱟᱞᱤ ᱢᱟᱪᱮᱫ ᱚᱠᱚᱭ ᱯᱟᱲᱦᱟᱣ ᱠᱚᱣᱟ? ᱢᱟᱪᱮᱫ ᱵᱟᱦᱟᱞ ᱨᱮᱭᱟᱜ ᱵᱮᱵᱚᱥᱛᱷᱟ ᱜᱚᱵᱷᱢᱮᱱᱴ ᱨᱮ ᱟᱡ ᱞᱮᱠᱟᱛᱮ ᱟᱹᱣᱨᱤ ᱜᱮ᱾ ᱛᱚ ᱱᱤᱛᱚᱜ ᱚᱸᱰᱮ ᱛᱤᱱᱟᱹᱜ ᱟᱵᱚᱨᱮᱱ ᱥᱟᱱᱛᱟᱞ ᱠᱚᱲᱟ ᱠᱩᱲᱤ ᱠᱚ ᱢᱮᱱᱟᱜ ᱠᱚᱣᱟ, ᱛᱮᱦᱮᱧ ᱜᱨᱮᱡᱩᱭᱮᱴ ᱵᱟ ᱯᱤᱡᱤ ᱠᱚᱨᱟᱣ ᱠᱚ ᱥᱮ ᱦᱟᱭᱟᱨ ᱥᱮᱠᱮᱱᱰᱟᱨᱤ ᱯᱟᱥ ᱠᱚ LP school ᱨᱮᱜᱮ, ᱩᱱᱠᱩ ᱥᱟᱶ ᱱᱤᱛᱚᱜ ᱢᱟ ᱢᱟᱪᱮᱫ ᱦᱩᱭᱩᱜ ᱞᱟᱹᱜᱤᱫ ᱢᱟ ᱴᱮᱴ ᱯᱟᱥ ᱛᱮᱜᱮ ᱡᱟᱹᱨᱩᱲ ᱠᱟᱱᱟ᱾ ᱥᱴᱮᱴ ᱴᱮᱴ ᱦᱩᱭᱩᱜ ᱵᱟ ᱥᱤ ᱴᱮᱴ ᱛᱮᱜᱮ ᱦᱩᱭᱩᱜ, ᱣᱤᱫᱟᱣᱩᱴ ᱴᱮᱴ ᱛᱮᱢᱟ ᱢᱟᱪᱮᱫ ᱵᱟᱢ ᱦᱩᱭ ᱫᱟᱲᱮᱭᱟᱜᱼᱟ᱾ ᱛᱚ ᱚᱱᱟ ᱢᱤᱫᱴᱮᱱ ᱞᱟᱹᱴᱩ ᱥᱚᱢᱚᱥᱥᱟ᱾ ᱟᱨ ᱟᱵᱚᱨᱮᱱ ᱢᱟ ᱱᱤᱝᱠᱟᱱ ᱠᱚ ᱤᱭᱟᱹᱣᱟ ᱡᱮ ᱯᱟᱨᱥᱮᱱᱴᱮᱡᱽ ᱦᱚᱸ ᱵᱟᱹᱱᱩᱜ ᱛᱟᱠᱚᱣᱟ, ᱰᱤᱮᱞᱮᱰ ᱵᱟᱝᱠᱷᱟᱱ ᱢᱟ ᱴᱮᱴ ᱵᱟᱢ ᱚᱞ ᱫᱟᱲᱮᱭᱟᱜ ᱠᱟᱱᱟ᱾ ᱛᱚ ᱚᱱᱟ ᱞᱟᱹᱜᱤᱫ ᱢᱤᱫᱴᱮᱱ ᱥᱯᱮᱥᱟᱞ ᱠᱚᱱᱥᱤᱰᱟᱨ ᱢᱤᱫᱴᱮᱱ ᱞᱟᱜᱟᱜ ᱠᱟᱱᱟ ᱡᱮ 337, ᱡᱮ ᱢᱤᱫ ᱫᱚᱢ ᱨᱮ 337 ᱡᱩᱫᱤ ᱟᱵᱚᱨᱮᱱ ᱢᱟᱪᱮᱫ ᱠᱚ ᱵᱟᱦᱟᱞᱚᱜᱼᱟ, ᱛᱚ ᱢᱤᱫ ᱥᱮᱫ ᱠᱷᱚᱱ ᱟᱵᱚ ᱤᱠᱳᱱᱚᱢᱤᱠᱞᱤ ᱛᱷᱚᱲᱟ ᱜᱟᱱ ᱛᱚ ᱪᱮᱧᱡᱽ ᱦᱩᱭᱩᱜ ᱛᱟᱵᱚᱱᱟ᱾ ᱛᱚ ᱩᱱᱠᱩ ᱡᱮᱢᱚᱱ ᱢᱟᱪᱮᱫ ᱠᱚ ᱵᱟᱦᱟᱞ ᱦᱚᱪᱚ ᱫᱟᱲᱮ, ᱚᱱᱟ ᱵᱟᱠᱷᱨᱟ ᱛᱮ ᱥᱟᱢᱮ ᱜᱚᱵᱷᱢᱮᱱᱴ ᱥᱩᱞᱤ ᱦᱚᱸ ᱜᱟᱞᱢᱟᱨᱟᱣ ᱪᱟᱞᱟᱜ ᱠᱟᱱᱟ ᱡᱮ ᱟᱯᱮ ᱠᱚᱱᱥᱤᱰᱟᱨ ᱠᱟᱛᱮ ᱡᱟᱛᱮ ᱥᱯᱮᱥᱟᱞᱤ ᱥᱟᱱᱛᱟᱞ ᱵᱟᱠᱷᱨᱟ ᱛᱮ ᱴᱮᱴ ᱢᱮᱴ ᱦᱩᱭᱩᱜ ᱢᱟ ᱟᱨ ᱩᱱᱠᱩ ᱥᱟᱱᱛᱟᱞᱤ ᱢᱟᱪᱮᱫ ᱡᱮᱢᱚᱱ ᱠᱚ ᱵᱟᱦᱟᱞ ᱦᱚᱪᱚ, ᱟᱨ ᱵᱟᱝᱠᱷᱟᱱ ᱚᱞᱪᱤᱠᱤ ᱫᱚ ᱪᱮᱫ ᱞᱮᱠᱟ ᱵᱚ ᱞᱟᱦᱟ ᱫᱟᱲᱮᱭᱟᱜᱼᱟ ᱵᱚᱱ? ᱟᱨ ᱚᱸᱰᱮ ᱢᱟ ᱪᱮᱞᱮᱧᱡᱽ ᱢᱟ ᱢᱮᱱᱟᱜ ᱜᱮᱭᱟ, ᱚᱸᱰᱮ ᱢᱤᱫᱴᱮᱡ ᱜᱨᱩᱯ ᱢᱟ ᱢᱮᱱᱟᱜ ᱠᱚᱜᱮᱭᱟ ᱡᱮ ᱩᱱᱠᱩ ᱜᱨᱩᱯ ᱢᱟ ᱚᱱᱟ ᱪᱮᱫ ᱞᱮᱠᱟᱛᱮ ᱚᱱᱟ ᱚᱸᱰᱮ ᱠᱷᱚᱡ ᱜᱮ ᱢᱟᱱᱮ ᱫᱟᱵᱟᱣ ᱫᱚᱦᱚ ᱨᱮᱭᱟᱜ ᱤᱪᱪᱷᱟ ᱤᱭᱟᱹ ᱠᱟᱹᱢᱤᱭᱮᱫ ᱠᱟᱱ ᱜᱮᱭᱟ ᱠᱚ᱾ ᱛᱚ ᱱᱚᱜᱼᱚ ᱱᱤᱝᱠᱟᱱᱟᱜ ᱪᱮᱞᱮᱧᱡᱽ ᱢᱮᱱᱟᱜᱼᱟ᱾ ᱚᱱᱟᱛᱮ ᱛᱮᱦᱮᱧ ᱥᱟᱵ ᱢᱮ ᱟᱞᱮ ᱱᱚᱣᱟ ᱠᱟᱹᱢᱤ ᱠᱚᱨᱮ ᱛᱮᱦᱮᱧ All India Santali Writer Association ᱦᱩᱭᱩᱜ, ᱥᱟᱦᱤᱛᱛᱚ ᱮᱠᱟᱰᱮᱢᱤ ᱦᱩᱭᱩᱜ, ᱟᱨ ᱚᱸᱰᱮ ᱠᱷᱚᱱ ᱢᱚᱡᱽ ᱥᱟᱯᱳᱨᱴ ᱢᱤᱫᱴᱮᱡ ᱧᱟᱢ ᱦᱤᱡᱩᱜ ᱠᱟᱱᱟ᱾ ᱟᱨ ᱛᱮᱦᱮᱧ ᱚᱠᱟᱴᱟᱜ ᱥᱚᱢᱚᱭ 19 ᱢᱮ ᱨᱮ ᱚᱠᱟᱴᱟᱜ ᱤᱭᱟᱹ ᱦᱩᱭ ᱞᱮᱱᱟ, ᱠᱮᱵᱤᱱᱮᱴ ᱨᱮᱠᱚ ᱯᱟᱥ ᱮᱫᱟ, ᱚᱱᱟ ᱞᱟᱦᱟ ᱨᱮᱜᱮ ᱱᱚᱰᱮ ᱠᱷᱚᱱ ᱠᱚ ᱪᱟᱞ, ᱡᱟᱢᱮ ᱵᱮᱝᱜᱚᱞ, ᱳᱰᱤᱥᱟ, ᱡᱷᱟᱲᱠᱷᱚᱸᱰ ᱠᱷᱚᱱ ᱰᱮᱞᱤᱜᱮᱴᱥ ᱠᱚ ᱪᱟᱞᱟᱣ ᱞᱮᱱᱟ᱾ ᱚᱞ ᱤᱱᱰᱤᱭᱟ ᱥᱟᱱᱛᱟᱞᱤ ᱨᱟᱭᱴᱟᱨ ᱮᱥᱳᱥᱤᱭᱮᱥᱚᱱ ᱦᱩᱭ ᱠᱟᱛᱮ, ᱟᱨ ᱨᱚᱵᱤᱱᱫᱨᱚᱱᱟᱛᱷ ᱢᱩᱨᱢᱩ, ᱛᱟᱭᱚᱢ ᱛᱮ ᱞᱚᱥᱢᱚᱱ ᱠᱤᱥᱠᱩ, ᱟᱨ ᱱᱚᱰᱮ ᱠᱷᱚᱱ ᱪᱟᱞᱟᱣ ᱞᱮᱱᱟ ᱥᱚᱯᱱᱟ ᱦᱮᱢᱵᱨᱚᱢ, ᱥᱚᱯᱱᱟ ᱦᱮᱢᱵᱨᱚᱢ ᱫᱤᱫᱤ ᱪᱟᱞᱟᱣ ᱞᱮᱱᱟ᱾ ᱟᱨ ᱛᱟᱭᱚᱢ ᱛᱮ ᱥᱟᱦᱤᱛᱭᱚ ᱮᱠᱟᱫᱮᱢᱤ ᱠᱷᱚᱱ ᱢᱚᱫᱚᱱ ᱢᱳᱦᱚᱱ ᱥᱚᱨᱮᱱ ᱮ ᱪᱟᱞᱟᱣ ᱞᱮᱱᱟ᱾ ᱟᱨ ᱤᱱᱴᱟᱨᱱᱟᱞ ᱥᱟᱱᱛᱟᱞ ᱠᱟᱣᱩᱱᱥᱤᱞ ᱠᱷᱚᱱ ᱠᱩᱥᱚᱞ ᱦᱟᱸᱥᱫᱟ, ᱱᱤᱝᱠᱟ ᱢᱤᱫᱴᱮᱱ ᱴᱤᱢ ᱠᱚ ᱪᱟᱞᱟᱣ ᱞᱮᱱᱟ᱾ ᱩᱱᱠᱩ ᱠᱚ ᱛᱟᱦᱮᱸ ᱠᱟᱱᱟ ᱠᱚ, ᱟᱞᱮ ᱦᱚᱸᱞᱮ ᱛᱟᱦᱮᱸ ᱠᱟᱱᱟ ᱟᱥᱟᱢ ᱜᱚᱵᱷᱚᱨᱱᱢᱮᱱᱴ ᱪᱩᱞᱤ ᱮᱰᱩᱠᱮᱥᱚᱱ ᱢᱤᱱᱤᱥᱴᱟᱨ ᱫᱩᱲᱩᱵ ᱠᱟᱛᱮ ᱜᱮ ᱥᱟᱵ ᱢᱮ, ᱚᱱᱟ ᱦᱚᱸ 25 ᱮᱯᱨᱤᱞ ᱛᱟᱦᱮᱸ ᱠᱟᱱᱟ 2023 ᱨᱮᱭᱟᱜ᱾ 2023 ᱨᱮᱭᱟᱜ 25 ᱮᱯᱨᱤᱞ ᱨᱮ ᱜᱟᱞᱢᱟᱨᱟᱣ ᱟᱨ 19 ᱮᱯᱨᱤᱞ ᱥᱟᱵ ᱢᱮ ᱠᱮᱵᱤᱱᱮᱴ ᱨᱮ ᱚᱱᱟ ᱠᱟᱛᱷᱟ ᱠᱚ ᱟᱹᱜᱩ ᱞᱮᱫᱟ, ᱠᱮᱵᱤᱱᱮᱴ ᱨᱮᱠᱚ ᱯᱟᱥ ᱠᱮᱫᱟ᱾ ᱛᱚ ᱱᱚᱜᱼᱚ ᱱᱤᱝᱠᱟᱱ ᱢᱤᱫᱴᱮᱡ ᱥᱟᱵ ᱢᱮ ᱥᱟᱯᱳᱨᱴ ᱢᱟ ᱞᱟᱜᱟᱜ ᱠᱟᱱ ᱜᱮᱭᱟ᱾ ᱱᱤᱛᱚᱜ ᱥᱟᱵ ᱢᱮ ᱟᱨᱦᱚᱸ ᱟᱭᱢᱟ ᱠᱟᱹᱢᱤ ᱢᱮᱱᱟᱜ ᱜᱮᱭᱟ᱾ ᱱᱤᱛᱚᱜ ᱳᱰᱤᱥᱟ, ᱵᱮᱝᱜᱚᱞ, ᱡᱷᱟᱲᱠᱷᱚᱸᱰ ᱠᱷᱚᱱ ᱢᱟᱱᱮ ᱥᱟᱯᱳᱨᱴ ᱫᱚ ᱢᱟᱱᱮ ᱡᱟᱹᱨᱩᱲ ᱢᱮᱱᱟᱜᱼᱟ᱾ ᱟᱨ ᱱᱤᱛᱚᱜ ᱟᱞᱮᱭᱟᱜ ᱢᱤᱫᱴᱮᱱ ᱢᱟᱨᱟᱝ ᱥᱚᱢᱚᱥᱥᱟ ᱦᱩᱭ ᱠᱟᱱᱟ, ᱚᱸᱰᱮ ᱢᱟᱪᱮᱫ ᱵᱟᱹᱱᱩᱜ ᱠᱚᱣᱟ᱾ ᱥᱟᱵ ᱢᱮ ᱱᱤᱛᱚᱜ ᱤᱭᱩᱱᱤᱵᱷᱟᱨᱥᱤᱴᱤ ᱨᱮ ᱟᱞᱮ ᱰᱤᱢᱟᱱᱰ ᱮᱫ ᱠᱟᱱᱟ, ᱥᱠᱩᱞ ᱨᱮ ᱰᱤᱢᱟᱱᱰ ᱮᱫ ᱠᱟᱱᱟ ᱡᱮ ᱤᱭᱩᱱᱤᱵᱷᱟᱨᱥᱤᱴᱤ ᱨᱮ ᱰᱤᱢᱟᱱᱰ, ᱜᱩᱣᱟᱦᱟᱴᱤ ᱤᱭᱩᱱᱤᱵᱷᱟᱨᱥᱤᱴᱤ, ᱰᱤᱵᱨᱩᱜᱚᱲ ᱤᱭᱩᱱᱤᱵᱷᱟᱨᱥᱤᱴᱤ ᱥᱮ ᱥᱮᱱᱴᱨᱟᱞ ᱤᱭᱩᱱᱤᱵᱷᱟᱨᱥᱤᱴᱤ ᱢᱮᱱᱟᱜᱼᱟ ᱛᱮᱡᱽᱯᱩᱨ, ᱛᱚ ᱚᱸᱰᱮ ᱰᱤᱢᱟᱱᱰ ᱦᱩᱭ ᱠᱟᱱ ᱜᱮᱭᱟ ᱡᱮ ᱥᱟᱱᱛᱟᱞᱤ ᱯᱟᱲᱦᱟᱜ ᱨᱮᱭᱟᱜ ᱯᱳᱥᱴ ᱜᱨᱮᱡᱩᱭᱮᱴ ᱰᱤᱯᱞᱳᱢᱟ ᱤᱱ ᱥᱟᱱᱛᱟᱞᱤ ᱟᱞᱮ ᱞᱮ ᱰᱤᱢᱟᱱᱰ ᱠᱟᱫᱟ᱾ ᱛᱚ ᱟᱞᱮ ᱞᱟᱹᱜᱤᱫ ᱢᱟ ᱚᱸᱰᱮ ᱢᱟᱪᱮᱫ ᱵᱟᱹᱱᱩᱜ ᱠᱚᱣᱟ ᱥᱮ ᱯᱨᱚᱯᱷᱮᱥᱚᱨ ᱦᱚᱸ ᱵᱟᱹᱱᱩᱜ ᱠᱚᱣᱟ, ᱛᱚ ᱱᱚᱛᱮ ᱠᱷᱚᱱ ᱜᱮ ᱤᱫᱤ ᱠᱚ ᱦᱩᱭᱩᱜᱼᱟ᱾ ᱛᱚ ᱱᱚᱛᱮ ᱠᱷᱚᱱ ᱚᱱᱟ ᱥᱟᱯᱳᱨᱴ ᱞᱟᱜᱟᱜ ᱠᱟᱱᱟ ᱟᱯᱮ ᱥᱮᱫ ᱠᱷᱚᱱ ᱦᱚᱸ᱾ ᱦᱚᱭᱛᱳ ᱟᱞᱮ ᱚᱸᱰᱮ ᱪᱮᱫ ᱪᱤᱠᱟᱹ ᱦᱩᱭᱩᱜᱼᱟ, ᱥᱟᱵ ᱢᱮ ᱟᱞᱮ ᱥᱮᱫ ᱜᱚᱵᱷᱚᱨᱱᱢᱮᱱᱴ ᱥᱮᱫ ᱜᱟᱞᱢᱟᱨᱟᱣ ᱠᱟᱛᱮ ᱥᱮ ᱰᱤᱯᱟᱨᱴᱢᱮᱱᱴ ᱥᱮᱫ ᱜᱟᱞᱢᱟᱨᱟᱣ ᱠᱟᱛᱮ ᱡᱟᱛᱮ ᱱᱚᱛᱮ ᱠᱷᱚᱱ ᱯᱨᱚᱯᱷᱮᱥᱚᱨ ᱤᱫᱤ ᱠᱟᱛᱮ ᱦᱚᱸ ᱚᱸᱰᱮ ᱡᱮᱢᱚᱱ ᱚᱱᱟ ᱠᱳᱨᱥ ᱞᱮ ᱮᱦᱚᱵ ᱫᱟᱲᱮᱭᱟᱜᱼᱟ᱾ ᱟᱨ ᱟᱞᱮ ᱚᱱᱛᱮ ᱠᱷᱚᱱ ᱱᱚᱛᱮ ᱞᱮ ᱠᱚᱲᱟ ᱠᱩᱲᱤ ᱞᱮ ᱵᱷᱮᱡᱟ ᱨᱮᱭᱟᱜ ᱠᱩᱨᱩᱢᱩᱴᱩᱭᱮᱫᱟ, ᱠᱤᱱᱛᱩ ᱦᱤᱡᱩᱜ ᱵᱟᱠᱚ ᱠᱷᱚᱡᱚᱜ ᱠᱟᱱᱟ᱾ ᱚᱱᱟ ᱢᱤᱫᱴᱮᱱ ᱢᱟᱨᱟᱝ ᱥᱚᱢᱚᱥᱥᱟ ᱠᱟᱱᱟ᱾ ᱟᱨ ᱟᱵᱚ ᱦᱚᱲᱟᱜ ᱢᱟᱱᱮ ᱵᱟᱦᱨᱮ ᱪᱟᱞᱟᱣ ᱠᱟᱛᱮ ᱡᱮ ᱤᱧ ᱛᱷᱚᱲᱟ ᱜᱟᱱᱤᱧ ᱯᱟᱲᱦᱟᱣ ᱦᱤᱡᱩᱜᱼᱟ ᱥᱮ ᱛᱷᱚᱲᱟ ᱜᱟᱱ ᱠᱚᱥᱴᱚᱭᱟ, ᱚᱱᱟ ᱫᱚ ᱠᱚᱥᱴᱚ ᱨᱮ ᱤᱭᱟᱹ ᱵᱟᱹᱱᱩᱜ ᱛᱟᱠᱚᱣᱟ, ᱥᱟᱱᱟ ᱵᱟᱹᱱᱩᱜ ᱛᱟᱠᱚᱣᱟ᱾ ᱚᱱᱟᱜᱮ ᱢᱟᱨᱟᱝ ᱥᱚᱢᱚᱥᱥᱟ ᱠᱟᱱᱟ᱾ ᱟᱭᱢᱟ ᱫᱤᱱ ᱠᱷᱚᱱ ᱥᱟᱵ ᱢᱮ ᱦᱟᱱᱮ ᱵᱤᱥᱥᱚ ᱵᱷᱟᱨᱚᱛᱤ ᱤᱭᱩᱱᱤᱵᱷᱟᱨᱥᱤᱴᱤ ᱨᱮᱱ ᱟᱵᱚ ᱥᱟᱵ ᱢᱮ ᱫᱷᱟᱱᱮᱥᱣᱚᱨ ᱢᱟᱹᱡᱷᱤ ᱛᱟᱠᱚ ᱥᱮ ᱨᱟᱢ ᱢᱩᱨᱢᱩ ᱛᱟᱠᱚ, ᱩᱱᱠᱩ ᱡᱳᱜᱟᱡᱳᱜᱽ ᱨᱮ ᱢᱮᱱᱟᱜ ᱠᱚ ᱡᱮ ᱟᱯᱮ ᱚᱱᱛᱮ ᱠᱷᱚᱱ ᱜᱨᱮᱡᱩᱭᱮᱴ ᱠᱚᱲᱟ ᱠᱩᱲᱤ ᱵᱷᱮᱡᱟ ᱠᱚᱯᱮ, ᱟᱞᱮ ᱱᱚᱛᱮ ᱰᱟᱭᱨᱮᱠᱴ ᱥᱟᱱᱛᱟᱞᱤ ᱨᱮ ᱯᱤᱡᱤ ᱠᱟᱛᱮ ᱩᱱᱠᱩ ᱠᱚ ᱚᱱᱛᱮ ᱠᱟᱹᱢᱤ ᱠᱚ ᱫᱟᱲᱮᱭᱟᱜᱼᱟ᱾ ᱟᱨ ᱱᱤᱛᱚᱜ ᱥᱴᱮᱴ ᱞᱮᱵᱮᱞ ᱟᱜ ᱢᱤᱫᱴᱮᱱ ᱯᱚᱞᱤᱥᱤ ᱢᱮᱱᱟᱜ ᱛᱟᱭᱟ ᱡᱮ ᱥᱴᱮᱴ ᱜᱚᱵᱷᱚᱨᱱᱢᱮᱱᱴ ᱟᱜ ᱡᱮ ᱢᱟᱪᱮᱫ ᱦᱩᱭᱩᱜ, ᱯᱨᱚᱯᱷᱮᱥᱚᱨ ᱦᱩᱭᱩᱜ, ᱢᱟᱱᱮ ᱟᱭᱟᱜ ᱥᱴᱮᱴ ᱨᱮᱱ ᱜᱮ ᱦᱩᱭᱩᱜ ᱡᱟᱹᱨᱩᱲ ᱠᱟᱱᱟ᱾ ᱚᱸᱰᱮ ᱨᱮᱱ ᱡᱩᱫᱤ ᱡᱟᱦᱟᱸᱭ ᱯᱤᱡᱤ ᱠᱚᱨᱟᱣ ᱠᱟᱛᱮ ᱠᱚ ᱛᱟᱦᱮᱱᱟ, ᱩᱱᱠᱩ ᱩᱥᱟᱹᱨᱟ ᱛᱮ ᱚᱸᱰᱮ ᱢᱟᱱᱮ ᱠᱚ ᱢᱟᱪᱮᱫ ᱠᱚ ᱵᱟᱦᱟᱞ ᱦᱚᱪᱚᱜᱼᱟ ᱥᱮ ᱯᱨᱚᱯᱷᱮᱥᱚᱨ ᱠᱚ ᱵᱟᱦᱟᱞ ᱦᱚᱪᱚᱜᱼᱟ ᱱᱮᱴ ᱥᱞᱮᱴ ᱯᱟᱥ ᱛᱟᱭᱱᱚᱢ ᱢᱟ᱾ ᱛᱚ ᱱᱚᱜᱼᱚ ᱱᱤᱝᱠᱟᱱᱟᱜ ᱥᱚᱢᱚᱥᱥᱟ ᱠᱚ ᱢᱮᱱᱟᱜᱼᱟ᱾ ᱥᱴᱮᱴ ᱜᱚᱵᱷᱚᱨᱱᱢᱮᱱᱴ ᱟᱜ ᱢᱤᱫᱴᱮᱱ ᱞᱟᱹᱴᱩ ᱤᱭᱟᱹ ᱚᱱᱟ ᱢᱤᱫᱴᱮᱱ ᱯᱚᱞᱤᱥᱤ ᱠᱟᱱ ᱛᱟᱭᱟ ᱡᱮ ᱵᱟᱦᱨᱮ ᱠᱷᱚᱱ ᱤᱧ ᱵᱟᱹᱧ ᱦᱮᱡ ᱦᱚᱪᱚ ᱟᱠᱚᱣᱟ, ᱟᱨ ᱟᱞᱮᱭᱟᱜ ᱠᱩᱨᱩᱢᱩᱴᱩ ᱡᱮ ᱪᱟᱞᱟᱜ ᱯᱮ ᱵᱟᱦᱨᱮ ᱯᱟᱲᱦᱟᱣ ᱠᱟᱛᱮ ᱫᱮᱞᱟ ᱦᱟᱸᱰᱮ ᱯᱟᱲᱦᱟᱣ ᱠᱚᱯᱮ, ᱠᱤᱱᱛᱩ ᱚᱱᱟ ᱥᱟᱱᱟ ᱦᱚᱸ ᱵᱟᱝ ᱵᱟᱹᱱᱩᱜ ᱛᱟᱠᱚᱣᱟ᱾ ᱛᱚ ᱦᱚᱭᱛᱳ ᱦᱩᱭᱩᱜ ᱜᱮᱭᱟ ᱱᱟᱦᱟᱜ ᱠᱤ ᱡᱟᱱ, ᱵᱟᱹᱭ ᱵᱟᱹᱭ ᱛᱮ ᱱᱟᱦᱟᱜ᱾ ᱛᱚᱵᱮ ᱮᱱᱠᱷᱟᱱ ᱜᱮ ᱥᱟᱵ ᱢᱮ ᱟᱵᱚ ᱚᱠᱟᱴᱟᱜ ᱠᱩᱠᱢᱩ ᱢᱮᱱᱟᱜ ᱛᱟᱵᱚᱱᱟ, ᱛᱮᱦᱮᱧ 100 ᱥᱮᱨᱢᱟ ᱨᱮ ᱟᱵᱚ ᱵᱚᱱ ᱞᱮᱵᱮᱫ ᱠᱮᱫᱟ ᱚᱞᱪᱤᱠᱤ ᱥᱠᱨᱤᱯᱴ, ᱛᱚ ᱚᱱᱟ 100 ᱥᱮᱨᱢᱟ ᱨᱮ ᱡᱟᱛᱮ ᱚᱱᱟ ᱠᱩᱠᱢᱩ ᱟᱵᱚ ᱵᱚᱱ ᱞᱟᱦᱟ ᱤᱫᱤ ᱫᱟᱲᱮᱭᱟᱜᱼᱟ᱾ ᱟᱨ ᱵᱟᱝᱠᱷᱟᱱ ᱟᱵᱚ ᱡᱩᱫᱤ ᱱᱚᱣᱟ ᱠᱚ ᱠᱟᱹᱢᱤ ᱵᱟᱵᱚᱱ ᱠᱟᱹᱢᱤ ᱫᱟᱲᱮ ᱞᱮᱠᱷᱟᱱ, ᱚᱱᱟ ᱛᱮᱜᱮ ᱤᱧ ᱱᱮᱦᱚᱨ ᱫᱚ ᱦᱩᱭᱩᱜ ᱠᱟᱱᱟ ᱡᱮ ᱛᱮᱦᱮᱧ ᱥᱟᱵ ᱢᱮ, ᱳᱭᱮᱥᱴ ᱵᱮᱝᱜᱚᱞ, ᱛᱮᱦᱮᱧ ᱡᱟᱫᱚᱵᱯᱩᱨ ᱤᱭᱩᱱᱤᱵᱷᱟᱨᱥᱤᱴᱤ ᱨᱮᱱᱟᱜ student, PG student, PG scholar ᱠᱚ ᱢᱮᱱᱟᱜ ᱯᱮᱭᱟ, ᱦᱚᱭᱛᱳ ᱟᱯᱮᱭᱟᱜ ᱜᱚᱲᱚ ᱞᱟᱜᱟᱜᱼᱟ᱾ ᱟᱨ ᱢᱤᱫ ᱵᱟᱨ ᱚᱠᱛᱮ ᱨᱮ ᱟᱯᱮ ᱦᱚᱸ ᱡᱮᱱᱚ ᱟᱞᱮᱭᱟᱜ ᱥᱴᱮᱴ ᱨᱮ ᱪᱟᱞᱟᱣ ᱨᱮᱭᱟᱜ ᱫᱚᱨᱠᱟᱨ ᱦᱩᱭ ᱡᱟᱱᱚᱜᱼᱟ᱾ ᱟᱞᱮ ᱞᱮ ᱦᱚᱦᱚ ᱟᱯᱮᱭᱟ, ᱮᱴᱞᱤᱥᱴ ᱟᱞᱮᱨᱮᱱ ᱛᱤᱱᱟᱹᱜ ᱥᱟᱵ ᱢᱮ ᱠᱚᱲᱟ ᱠᱩᱲᱤ ᱠᱚ ᱢᱮᱱᱟᱜ ᱠᱚᱣᱟ, ᱤᱱᱠᱟᱹ ᱯᱟᱹᱴᱷᱩᱣᱟᱹ ᱠᱚᱲᱟ ᱠᱩᱲᱤ ᱠᱚ, ᱥᱴᱩᱰᱮᱱᱴ ᱠᱚ ᱢᱮᱱᱟᱜ ᱠᱚᱣᱟ, ᱩᱱᱠᱩ ᱥᱚᱸᱜᱮ ᱛᱷᱚᱲᱟ ᱜᱟᱱ ᱢᱳᱴᱤᱵᱷᱮᱥᱚᱱᱟᱞ ᱥᱟᱵ ᱢᱮ ᱢᱤᱫᱴᱮᱡ ᱤᱭᱟᱹ ᱴᱚᱠ ᱠᱚ ᱦᱩᱭᱩᱜ ᱡᱟᱹᱨᱩᱲ ᱢᱮᱱᱟᱜᱼᱟ᱾ ᱦᱚᱭᱛᱳ ᱩᱱᱠᱩ ᱠᱚ ᱮᱱᱠᱟᱨᱮᱡᱚᱜᱼᱟ, ᱮᱱᱠᱟᱨᱮᱡ ᱛᱟᱭᱱᱚᱢ ᱩᱱᱠᱩ ᱚᱴᱳᱢᱮᱴᱤᱠ ᱱᱚᱰᱮ ᱯᱟᱲᱦᱟᱜ ᱞᱟᱹᱜᱤᱫ ᱠᱚ ᱦᱤᱡᱩᱜᱼᱟ᱾ ᱦᱚᱭᱛᱳ ᱟᱯᱮ ᱪᱟᱞᱟᱣ ᱠᱟᱛᱮ ᱩᱱᱠᱩ ᱡᱩᱫᱤ ᱯᱟᱞᱮ ᱛᱷᱚᱲᱟ ᱯᱮ ᱮᱱᱠᱟᱨᱮᱡ ᱠᱚ ᱞᱮᱠᱷᱟᱡ, ᱟᱨ ᱵᱟᱹᱲᱛᱤ ᱢᱟᱱᱮ ᱚᱸᱰᱮ ᱠᱷᱚᱱ ᱢᱤᱫᱴᱮᱱ ᱵᱮᱥᱴ ᱢᱤᱫᱴᱮᱱ ᱨᱮᱡᱟᱞᱴ ᱵᱚᱱ ᱧᱟᱢ ᱫᱟᱲᱮᱭᱟᱜᱼᱟ, ᱟᱣᱩᱴᱠᱟᱢ ᱢᱤᱫᱴᱮᱱ ᱦᱤᱡᱩᱜᱼᱟ᱾ ᱟᱨ ᱵᱟᱝᱠᱷᱟᱱ ᱟᱞᱮ ᱟᱞᱮ ᱢᱚᱛᱚ ᱜᱮ, ᱟᱯᱮ ᱟᱯᱮ ᱢᱚᱛᱚ ᱜᱮ, ᱤᱱᱠᱟᱹ ᱥᱚᱢᱚᱭ ᱟᱵᱚ ᱚᱠᱟᱴᱟᱜ ᱤᱭᱟᱹ ᱠᱟᱱ ᱛᱟᱵᱚᱱᱟ, ᱠᱩᱠᱢᱩ ᱠᱟᱱ ᱛᱟᱵᱚᱱᱟ ᱡᱚᱛᱚ ᱦᱚᱲᱟᱜ ᱜᱮ, ᱦᱮᱸ ᱥᱮ ᱵᱟᱝ? ᱟᱵᱚ ᱥᱟᱵ ᱢᱮ ᱱᱚᱣᱟ ᱫᱤᱥᱚᱢ ᱞᱮᱠᱟᱛᱮ ᱚᱠᱟᱴᱟᱜ ᱠᱩᱠᱢᱩ, ᱚᱱᱟ ᱠᱩᱠᱢᱩ ᱟᱵᱚ ᱵᱟᱵᱚᱱ ᱯᱩᱨᱟᱹᱣ ᱫᱟᱲᱮᱭᱟᱜᱼᱟ᱾ ᱛᱚ ᱡᱚᱛᱚ ᱥᱴᱮᱴ ᱨᱮᱭᱟᱜ ᱜᱮ ᱥᱟᱵ ᱢᱮ ᱢᱤᱫ ᱡᱩᱢᱤᱫ ᱠᱟᱛᱮ ᱟᱵᱚ ᱛᱟᱞᱟᱨᱮ ᱢᱤᱫᱴᱮᱱ ᱥᱟᱵ ᱢᱮ ᱟᱭᱰᱤᱭᱟ ᱥᱮᱭᱟᱨ ᱵᱟ ᱢᱳᱴᱤᱵᱷᱮᱥᱚᱱ ᱞᱮᱠᱟᱱᱟᱜ ᱢᱤᱫᱴᱮᱱ ᱢᱤᱴ ᱠᱚ ᱦᱩᱭᱩᱜ ᱢᱟ᱾ ᱮᱱᱠᱷᱟᱱ ᱟᱵᱚᱨᱮᱱ ᱜᱤᱫᱽᱨᱟᱹ ᱠᱚᱦᱚᱸ ᱠᱚ ᱥᱟᱵ ᱢᱮ ᱛᱤᱱᱟᱹᱜ ᱢᱮᱱᱟᱜ ᱠᱚᱣᱟ ᱥᱴᱩᱰᱮᱱᱴ, ᱩᱱᱠᱩ ᱠᱚ ᱛᱟᱞᱟᱨᱮ ᱢᱤᱫᱴᱮᱱ ᱤᱭᱟᱹ ᱦᱤᱡᱩᱜᱼᱟ, ᱮᱣᱟᱨ ᱦᱤᱡᱩᱜᱼᱟ, ᱟᱨ ᱚᱱᱟ ᱩᱱᱠᱩ ᱞᱮᱠᱟᱛᱮ ᱩᱱᱠᱩ ᱯᱟᱲᱦᱟᱜ ᱡᱟᱦᱟᱸ ᱨᱮᱜᱮ ᱪᱟᱞᱟᱜ ᱩᱱᱠᱩ ᱫᱚᱠᱚ ᱯᱟᱲᱦᱟᱣ ᱫᱟᱲᱮᱭᱟᱜᱼᱟ᱾ ᱟᱨ ᱯᱟᱲᱦᱟᱣ ᱠᱟᱛᱮ ᱥᱟᱵ ᱢᱮ ᱟᱭᱟᱜ ᱥᱴᱮᱴ ᱨᱮ ᱠᱟᱹᱢᱤ ᱫᱟᱲᱮᱭᱟᱜᱼᱟ᱾ ᱛᱚ ᱱᱚᱣᱟ ᱠᱚᱢᱟ ᱪᱮᱞᱮᱧᱡᱽ ᱢᱮᱱᱟᱜ ᱜᱮᱭᱟ᱾